ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱩᱭᱞᱩ ᱠᱷᱚᱵᱚᱨ, ᱚᱞ ᱪᱤᱠᱤ ᱛᱟᱢ ᱡᱤᱲᱤᱵ ᱡᱟᱲᱟᱵ ᱪᱤᱠᱟᱹᱬ ᱜᱮᱛᱟᱢ ᱡᱟᱱᱟᱢ ᱟᱲᱟᱝ, ᱥᱟᱶᱛᱟ ᱨᱮ ᱛᱟᱠᱮᱨᱚᱜ ᱠᱟᱱ ᱨᱟᱲᱟᱝ ᱨᱟᱲᱟᱝ ᱪᱤᱠᱟᱹᱬ ᱜᱮᱛᱟᱢ ᱡᱟᱱᱟᱢ ᱟᱲᱟᱝ᱾ ᱱᱚᱣᱟ ᱚᱞ ᱪᱤᱠᱤ ᱛᱮ ᱯᱟᱲᱦᱟᱣ ᱞᱟᱹᱜᱤᱫ ᱢᱚᱭᱩᱨᱵᱷᱚᱸᱡᱽ ᱦᱚᱱᱚᱛ ᱵᱟᱨᱤᱯᱚᱫᱟ ᱨᱮ ᱢᱮᱱᱟᱜ MSCBD university ᱨᱮ ᱥᱟᱱᱛᱟᱲᱤ ᱥᱟᱶᱦᱮᱫ ᱛᱮ ᱯᱟᱲᱦᱟᱣ ᱦᱩᱭᱩᱜ ᱠᱟᱱᱟ᱾ ᱡᱟᱦᱟᱸᱭ ᱯᱟᱹᱴᱷᱩᱣᱟᱹ ᱠᱚ ᱱᱟᱣᱟ ᱛᱮ BA ᱯᱩᱭᱞᱩ ᱥᱮᱨᱢᱟ ᱟᱨᱴᱥ, ᱥᱟᱭᱮᱱᱥ, ᱠᱚᱢᱟᱨᱥ ᱯᱟᱲᱦᱟᱣ ᱞᱟᱹᱜᱤᱫ ᱜᱚᱨᱚᱡᱽ ᱢᱮᱱᱟᱜᱼᱟ, ᱩᱱᱠᱩ ᱫᱚ ᱥᱟᱱᱛᱟᱲᱤ ᱥᱟᱶᱦᱮᱫ ᱤᱫᱤ ᱠᱟᱛᱮ ᱠᱚ ᱯᱟᱲᱦᱟᱣ ᱫᱟᱲᱮᱭᱟᱜᱼᱟ᱾ ᱥᱟᱱᱛᱟᱲᱤ ᱥᱟᱶᱦᱮᱫ ᱥᱟᱛᱟᱢ ᱪᱮᱛᱟᱱ ᱨᱮ ᱡᱟᱦᱟᱱᱟᱜ ᱮᱴᱠᱮᱴᱚᱬᱮ ᱦᱩᱭᱩᱜ ᱠᱷᱟᱱ, ᱳᱰᱤᱥᱟ ᱡᱟᱠᱟᱛ ᱥᱟᱱᱛᱟᱲᱤ ᱟᱹᱠᱤᱞᱢᱟᱱ ᱯᱟᱹᱴᱷᱩᱣᱟᱹ ᱜᱟᱶᱛᱟ ᱥᱟᱨᱟ ᱵᱮᱲᱟ ᱜᱚᱲᱚ ᱥᱚᱯᱚᱦᱚᱫ ᱮ ᱮᱢᱚᱜᱼᱟ᱾ ᱫᱚᱥᱟᱨ ᱠᱷᱚᱵᱚᱨ, ᱠᱮᱱᱫᱨᱚ ᱡᱚᱞ ᱥᱚᱠᱛᱤ ᱟᱨ ᱟᱹᱫᱤᱵᱟᱹᱥᱤ ᱠᱚᱞᱭᱟᱱ ᱨᱟᱥᱴᱨᱚ ᱢᱚᱱᱛᱨᱤ ᱤᱧᱡᱤᱱᱤᱭᱟᱨ ᱵᱤᱥᱮᱥᱚᱨ ᱴᱩᱰᱩ ᱜᱚᱢᱠᱮ ᱛᱤᱠᱤᱱ ᱟᱹᱠᱤᱱᱟᱜ ᱟᱹᱛᱩ ᱫᱤᱥᱚᱢ ᱦᱮᱡ ᱮᱱ ᱛᱟᱭᱚᱢ ᱟᱹᱠᱤᱱᱟᱜ ᱡᱟᱱᱟᱢ ᱟᱹᱛᱩ ᱨᱮᱱᱟᱜ ᱡᱟᱦᱮᱨ ᱜᱟᱲ ᱥᱩᱴ ᱥᱟᱴ ᱟᱛᱮ ᱵᱚᱞᱚ ᱠᱟᱛᱮ ᱱᱚᱰᱤᱭᱟᱹ ᱠᱤᱱ ᱵᱚᱸᱜᱟ ᱠᱮᱜᱼᱟ᱾ ᱱᱚᱣᱟ ᱫᱚ ᱟᱵᱚ ᱥᱟᱱᱛᱟᱲ ᱥᱚᱢᱟᱡᱽ ᱨᱮᱱᱟᱜ ᱟᱹᱨᱤᱪᱟᱹᱞᱤ ᱠᱤᱱ ᱞᱮᱵᱮᱫ ᱞᱟᱸᱰᱚ ᱠᱮᱜᱼᱟ ᱢᱮᱱᱛᱮ ᱚᱱᱟ ᱠᱷᱟᱹᱛᱤᱨ JMM ᱯᱟᱦᱴᱟ ᱠᱷᱚᱱ ᱵᱟᱨᱤᱯᱚᱫᱟ ᱨᱮ ᱢᱟᱹᱦᱤᱛ 13 ᱥᱮᱯᱴᱮᱢᱵᱚᱨ ᱦᱤᱞᱚᱜ ᱵᱤᱥᱮᱥᱚᱨ ᱴᱩᱰᱩ ᱜᱚᱢᱠᱮ ᱛᱤᱠᱤᱱᱟᱜ ᱵᱩᱥᱩᱵ ᱯᱩᱛᱲᱟᱹ ᱠᱚ ᱨᱟᱯᱟᱜ ᱨᱚᱸᱜᱚ ᱠᱮᱜᱼᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱡᱷᱟᱲᱠᱷᱚᱸᱰ ᱡᱩᱵᱚ ᱢᱳᱨᱪᱟ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱟᱹᱫᱤᱵᱟᱹᱥᱤ ᱵᱤᱨᱳᱫᱷᱤ ᱵᱤᱥᱣᱮᱥᱚᱨ ᱴᱩᱰᱩ ᱦᱟᱭ ᱦᱟᱭ᱾ ᱟᱹᱫᱤᱵᱟᱹᱥᱤ ᱵᱤᱨᱳᱫᱷᱤ ᱵᱤᱥᱣᱮᱥᱚᱨ ᱴᱩᱰᱩ ᱢᱩᱨᱫᱟᱵᱟᱫ᱾ ᱠᱮᱱᱫᱨᱚ ᱢᱚᱱᱛᱨᱤ ᱪᱷᱤ ᱪᱷᱤ᱾ ᱠᱮᱱᱫᱨᱚ ᱢᱚᱱᱛᱨᱤ ᱢᱩᱨᱫᱟᱵᱟᱫ, ᱢᱩᱨᱫᱟᱵᱟᱫ, ᱢᱩᱨᱫᱟᱵᱟᱫ᱾ ᱡᱷᱟᱲᱠᱷᱚᱸᱰ ᱡᱩᱵᱚ ᱢᱳᱨᱪᱟ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱡᱷᱟᱲᱠᱷᱚᱸᱰ ᱡᱩᱵᱚ ᱢᱳᱨᱪᱟ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱫᱤᱥᱚᱢ ᱜᱩᱨᱩ ᱥᱤᱵᱩ ᱥᱚᱨᱮᱱ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱫᱤᱥᱚᱢ ᱜᱩᱨᱩ ᱥᱤᱵᱩ ᱥᱚᱨᱮᱱ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱚᱧᱡᱚᱱ ᱥᱚᱨᱮᱱ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱚᱧᱡᱚᱱ ᱥᱚᱨᱮᱱ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱚᱧᱡᱚᱱ ᱥᱚᱨᱮᱱ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱯᱨᱚᱵᱩᱫᱷᱚᱱ ᱢᱟᱨᱟᱱᱰᱤ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱡᱷᱟᱲᱠᱷᱚᱸᱰ ᱡᱩᱵᱚ ᱢᱳᱨᱪᱟ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱵᱤᱥᱣᱮᱥᱚᱨ ᱴᱩᱰᱩ ᱦᱟᱭ ᱦᱟᱭ, ᱦᱟᱭ ᱦᱟᱭ ᱦᱟᱭ᱾ ᱵᱤᱥᱣᱮᱥᱚᱨ ᱴᱩᱰᱩ ᱪᱷᱤ ᱪᱷᱤ, ᱪᱷᱤ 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 ᱪᱷᱤ᱾ ᱵᱤᱥᱣᱮᱥᱚᱨ ᱴᱩᱰᱩ ᱢᱩᱨᱫᱟᱵᱟᱫ, ᱢᱩᱨᱫᱟᱵᱟᱫ, ᱢᱩᱨᱫᱟᱵᱟᱫ᱾ ᱡᱚᱭ ᱡᱷᱟᱲᱠᱷᱚᱸᱰ, ᱡᱚᱭ ᱡᱷᱟᱲᱠᱷᱚᱸᱰ, ᱡᱚᱭ ᱡᱷᱟᱲᱠᱷᱚᱸᱰ, ᱡᱚᱭ ᱡᱷᱟᱲᱠᱷᱚᱸᱰ᱾ ମୟୂରଭଞ୍ଜର ସାଂସଦ ତଥା କେନ୍ଦ୍ରମନ୍ତ୍ରୀ ସଂଘ ପରିବାରର ହାତ ବାରିସି ସାଜି ଆଦିବାସୀମାନଙ୍କ ପରମ୍ପରାକୁ ଉପହାସ କରିବାର ଅପଚେଷ୍ଟାକୁ ଆମେ ଦୃଢ଼ ନିନ୍ଦା କରୁଛୁ। ଜାହିରା ସଂସ୍କୃତି କିମ୍ବା ପରମ୍ପରାର ଉଲ୍ଲଂଘନ କରି ଯେପରି ଭାବରେ ସେ ଗତ 10 ତାରିଖ ଦିନ ଏକ ଜାହିରାରେ ନିଜେ ନଡ଼ିଆ ପୂଜା କଲେ, ତାକୁ ଆମେ ଘୋର ନିନ୍ଦା କରୁଛୁ। ଆମେ ତାଙ୍କୁ ନିବେଦନ କରୁଛୁ, ଆଦିବାସୀ ହିନ୍ଦୁ ମହାସଭା ଭଳି ସଂଗଠନ ତିଆରି କରି ଆଦିବାସୀମାନଙ୍କର ସାମାଜିକ ସାଂସ୍କୃତିକ ପରିଚୟକୁ ନଷ୍ଟ କରିବାର ଚେଷ୍ଟାରୁ ସେ କ୍ଷାନ୍ତ ରୁହନ୍ତୁ। ଯଦି ସାଂସଦ ମହୋଦୟ ଆଦିବାସୀଙ୍କୁ ହିନ୍ଦୁ ବୋଲି ଭାବୁଛନ୍ତି, ତେବେ ସେ ସ୍ପଷ୍ଟ କରନ୍ତୁ, ହିନ୍ଦୁ ସମାଜରେ ଥିବା ଚାରି ବର୍ଣ୍ଣ ଯଥା ବ୍ରାହ୍ମଣ, କ୍ଷତ୍ରିୟ, ବୈଶ୍ୟ, ଶୂଦ୍ର ମଧ୍ୟରେ ଆଦିବାସୀଙ୍କ ସ୍ଥାନ କୋଉଠି? ଆମେ ତାଙ୍କୁ ଚେତାଇ ଦେବା ପାଇଁ ଚାହୁଁଛୁ ଯେ ଆଦିବାସୀମାନେ କଦାପି ଶୂଦ୍ର ବା ଅସ୍ପୃଶ୍ୟ ହୋଇପାରିବେ ନାହିଁ। ᱛᱮᱥᱟᱨ ᱠᱷᱚᱵᱚᱨ, ᱡᱟᱢᱢᱩ ᱠᱟᱥᱢᱤᱨ ᱨᱮᱱᱟᱜ ᱵᱟᱨᱟᱢᱩᱲᱟ ᱦᱚᱱᱚᱛ ᱨᱮ ᱡᱷᱚᱢᱚᱨ ᱡᱟᱹᱲᱤ ᱛᱮ ᱢᱤᱫ ᱚᱲᱟᱜ ᱨᱮ ᱯᱮᱭᱟ ᱜᱤᱫᱽᱨᱟᱹ ᱥᱟᱶᱛᱮ ᱢᱚᱬᱮ ᱦᱚᱲ ᱠᱚ ᱜᱚᱡ ᱟᱠᱟᱱᱟ᱾ ᱦᱚᱲᱢᱚ ᱫᱩᱜ ᱫᱟᱨᱟᱢ ᱠᱚᱣᱟᱜ ᱞᱟᱹᱭ ᱚᱱᱩᱥᱟᱨ ᱯᱩᱱ ᱦᱚᱲ ᱠᱚ ᱜᱚᱡ ᱦᱚᱲᱢᱚ ᱧᱟᱢ ᱟᱠᱟᱱ ᱵᱮᱲᱟ ᱨᱮ ᱢᱤᱫ ᱦᱚᱲᱟᱜ ᱜᱚᱡ ᱦᱚᱲᱢᱚ ᱫᱚ ᱵᱟᱝ ᱧᱟᱢ ᱟᱠᱟᱱᱟ᱾ ᱧᱩᱦᱩᱢ ᱢᱟᱦᱟ ᱧᱤᱫᱟᱹ ᱵᱮᱲᱟ ᱥᱩᱯᱩᱨ ᱴᱚᱴᱷᱟ ᱨᱮ ᱟᱹᱰᱤ ᱡᱳᱨᱮ ᱫᱟᱜ ᱮ ᱡᱟᱹᱲᱤ ᱞᱮᱫᱼᱟ᱾ ᱱᱚᱣᱟ ᱫᱟᱜ ᱡᱟᱹᱲᱤ ᱛᱮ ᱚᱲᱟᱜ ᱫᱩᱣᱟᱹᱨ ᱡᱷᱚᱛᱚᱭ ᱞᱟᱸᱫᱩᱲ ᱪᱟᱵᱟ ᱟᱠᱟᱫᱼᱟ᱾ ᱚᱱᱠᱟᱜᱮ ᱯᱟᱠᱤᱥᱛᱟᱱ ᱨᱮᱱᱟᱜ ᱩᱛᱛᱚᱨ ᱯᱚᱪᱷᱤᱢ ᱠᱷᱟᱭᱵᱚᱨ ᱯᱚᱠᱷᱛᱚᱱᱠᱷᱟᱣᱟ ᱨᱮ ᱢᱤᱫ ᱟᱹᱛᱩ ᱨᱮ ᱦᱩᱰᱩᱨ ᱵᱤᱡᱽᱞᱤ ᱛᱮ 14 ᱦᱚᱲ ᱠᱚ ᱜᱚᱡ ᱟᱠᱟᱱᱟ᱾ ᱥᱤᱸᱜᱤ ᱢᱟᱦᱟ ᱦᱤᱞᱚᱜ ᱛᱚᱞᱵᱷᱚᱨ ᱟᱹᱛᱩ ᱨᱮ ᱯᱮᱭᱟ ᱚᱲᱟᱜ ᱨᱮ ᱦᱩᱰᱩᱨ ᱵᱤᱡᱽᱞᱤ ᱧᱩᱨ ᱟᱠᱟᱱ ᱛᱮ ᱢᱤᱫ ᱠᱩᱲᱤ ᱦᱚᱯᱚᱱ ᱥᱟᱶᱛᱮ 14 ᱦᱚᱲ ᱠᱚ ᱜᱚᱡ ᱟᱠᱟᱱᱟ᱾ ᱚᱸᱰᱮᱱ ᱠᱚ ᱦᱚᱲ ᱟᱨ ᱥᱚᱨᱠᱟᱨᱤ ᱦᱚᱲ ᱢᱮᱥᱟ ᱠᱟᱛᱮ ᱦᱚᱲ ᱚᱣᱟᱨ ᱠᱚ ᱠᱩᱨᱩᱢᱩᱴᱩ ᱟᱠᱟᱫᱼᱟ᱾ ᱦᱚᱲ ᱫᱩᱜ ᱫᱟᱨᱟᱢ ᱠᱚᱢᱤᱴᱤ ᱯᱟᱦᱴᱟ ᱠᱷᱚᱱ ᱚᱱᱟ ᱴᱚᱞᱟ ᱛᱮ ᱡᱚᱢ ᱧᱩ ᱥᱟᱢᱟᱱ ᱠᱚ ᱵᱷᱮᱡᱟ ᱞᱮᱫᱼᱟ ᱢᱮᱱᱛᱮ ᱠᱷᱚᱵᱚᱨ ᱠᱷᱚᱱ ᱵᱟᱲᱟᱭ ᱟᱠᱟᱱᱟ᱾ ᱢᱩᱪᱟᱹᱫ ᱠᱷᱚᱵᱚᱨ᱾ ᱢᱚᱭᱩᱨᱵᱷᱚᱸᱡᱽ ᱦᱚᱱᱚᱛ ᱨᱟᱥᱜᱳᱵᱤᱱᱫᱯᱩᱨ ᱵᱚᱱᱚᱛ ᱵᱷᱟᱹᱫᱩᱣᱟᱹ ᱯᱚᱧᱪᱟᱭᱮᱛ ᱨᱮᱱᱟᱜ ᱱᱟᱭᱦᱟᱥᱳᱲ ᱟᱹᱛᱩ ᱨᱮ ᱛᱮᱦᱮᱧ ᱥᱮᱛᱟᱜ ᱵᱮᱲᱟ ᱵᱤᱨ ᱦᱟᱹᱛᱤ ᱵᱚᱞᱚ ᱠᱟᱛᱮ ᱵᱤᱱᱳᱫ ᱴᱩᱰᱩ ᱧᱩᱛᱩᱢᱟᱱ ᱢᱤᱫ ᱦᱚᱲᱟᱜ ᱚᱲᱟᱜ ᱠᱚ ᱨᱟᱹᱯᱩᱫ ᱟᱠᱟᱫᱼᱟ, ᱥᱟᱶᱛᱮ ᱦᱩᱲᱩ ᱪᱟᱣᱞᱮ ᱠᱚᱠᱚ ᱡᱚᱢ ᱟᱠᱟᱫᱼᱟ᱾ ᱵᱤᱱᱳᱫ ᱴᱩᱰᱩ ᱛᱤᱠᱤᱱᱟᱜ ᱞᱟᱹᱭ, ᱚᱲᱟᱜ ᱨᱟᱹᱯᱩᱫ ᱟᱨ ᱦᱩᱲᱩ ᱪᱟᱣᱞᱮ ᱠᱷᱮᱛᱤ ᱯᱩᱨᱚᱱ ᱵᱟᱵᱚᱫ ᱥᱚᱨᱠᱟᱨ ᱯᱟᱦᱴᱟ ᱠᱷᱚᱱ ᱜᱚᱲᱚ ᱥᱚᱯᱚᱦᱚᱫ ᱧᱟᱢ ᱞᱮᱱᱠᱷᱟᱱ ᱟᱹᱰᱤ ᱱᱟᱯᱟᱭ ᱠᱚᱜᱼᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱤᱧ ᱥᱮᱛᱟ ᱦᱚᱸ ᱵᱟᱭ ᱦᱩᱨᱤ ᱞᱮᱫᱼᱟ᱾ ᱦᱟᱸᱰᱮ ᱵᱚᱞᱚ ᱟᱠᱟᱱ, ᱚᱸᱰᱮ ᱡᱷᱟᱹᱴᱤ ᱨᱟᱹᱯᱩᱫ ᱟᱠᱟᱫ ᱛᱮ᱾ ᱦᱳᱭ ᱵᱟᱹᱵᱩ, ᱚᱱᱟᱜᱤᱧ ᱞᱟᱹᱭᱮᱫ, ᱵᱚᱸᱜᱟ ᱫᱚ ᱱᱚᱝᱠᱟ ᱫᱚ ᱵᱟᱠᱚ, ᱟᱫᱚ ᱚᱠᱟᱨᱮ ᱟᱢ ᱫᱚ ᱥᱮᱵᱟ ᱫᱮᱵᱟ ᱫᱚᱞᱮ ᱮᱢᱟᱢᱟ? ᱢᱟ ᱦᱚᱯᱚᱱ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾